ᱢᱚᱴᱟᱜ ᱠᱟᱱᱟ? ᱵᱟᱵᱟ, ᱟᱢ ᱟᱪᱪᱷᱟ, ᱵᱟᱯᱞᱟᱜ ᱟᱢ ᱪᱮ ᱵᱟᱝᱟ? ᱱᱮᱥ ᱵᱚ ᱟᱹᱜᱩ ᱠᱚᱣᱟ ᱵᱚᱠᱚᱧ᱾ ᱟᱹᱜᱩ ᱠᱚᱣᱟ ᱵᱚ᱾ ᱦᱮᱸ, ᱚᱠᱟ ᱨᱮᱵᱚ ᱧᱟᱢ ᱟᱠᱟᱫ ᱠᱚᱣᱟ ᱪᱮ ᱧᱟᱢ ᱠᱚᱣᱟ ᱵᱚ? ᱧᱟᱢ ᱟᱠᱟᱫ ᱠᱚᱣᱟ ᱵᱚ, ᱠᱷᱟᱹᱞᱤ ᱟᱹᱜᱩ ᱜᱮ ᱵᱟᱹᱠᱤ ᱢᱮᱱᱟᱜᱼᱟ᱾ ᱟᱹᱜᱩ ᱵᱟᱹᱠᱤ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱡᱟᱣ ᱥᱮᱨᱢᱟ ᱞᱮᱠᱟ ᱜᱮ ᱛᱟᱵᱚᱱ ᱱᱮᱥ ᱦᱚᱸ ᱴᱟᱴᱟ ᱢᱳᱴᱚᱨᱥ ᱜᱨᱟᱣᱩᱱᱰ ᱥᱮᱴᱮᱨ ᱦᱩᱭᱱᱟ᱾ ᱯᱨᱮᱠᱴᱤᱥ ᱛᱮᱦᱮᱧ ᱫᱚ ᱮᱛᱚᱦᱚᱵ ᱫᱤᱱ ᱠᱟᱱᱟ᱾ ᱟᱨ JSA league ᱠᱷᱟᱹᱛᱤᱨ ᱜᱮ ᱱᱟᱦᱟᱜ ᱦᱮᱡ ᱦᱩᱭ ᱟᱠᱟᱱᱟ ᱛᱟᱵᱚᱱ᱾ ᱟᱨ ᱱᱚᱣᱟ ᱫᱷᱟᱣ ᱢᱟ ᱱᱟᱦᱟᱜ ᱪᱮᱫ ᱞᱮᱠᱟᱜ ᱠᱟᱱᱟ ᱚᱱᱟ ᱢᱟ ᱚᱠᱛᱚ ᱜᱮ ᱱᱟᱦᱟᱜ ᱞᱟᱹᱭᱟ JSA league. ᱟᱫᱚ ᱯᱨᱮᱠᱴᱤᱥ ᱢᱟ ᱱᱟᱦᱟᱜ ᱪᱟᱹᱞᱩ ᱟᱠᱟᱱᱟ, ᱴᱟᱴᱟ ᱢᱳᱴᱚᱨᱥ ᱯᱨᱮᱠᱴᱤᱥ ᱫᱚ ᱱᱟᱦᱟᱜ 1 ᱛᱟᱹᱨᱤᱠᱷ ᱠᱷᱚᱱᱟᱜ᱾ ᱟᱫᱚ ᱤᱧ ᱫᱚ ᱟᱹᱰᱤ ᱞᱮᱴ ᱨᱤᱧ ᱦᱤᱡᱩᱜ ᱠᱟᱱᱟ, ᱪᱮᱫᱟᱜ ᱥᱮ ᱤᱧ ᱦᱚᱸ ᱚᱲᱟᱜ ᱠᱚᱨᱮ ᱟᱹᱰᱤ ᱮᱢᱟᱨᱡᱮᱱᱥᱤ ᱠᱟᱹᱢᱤ ᱠᱚ ᱛᱟᱦᱮᱸ ᱞᱮᱱ, ᱡᱷᱮᱸᱜᱟ ᱨᱮ ᱛᱟᱦᱮᱸ ᱞᱮᱱ ᱤᱫᱤ ᱛᱮ ᱱᱟᱦᱟᱜ ᱟᱹᱰᱤ ᱞᱮᱴ ᱨᱮ ᱦᱮᱡ ᱦᱩᱭᱩᱜ ᱠᱟᱱᱟ᱾ ᱟᱫᱚ ᱛᱮᱦᱮᱧ ᱢᱟ ᱱᱟᱦᱟᱜ ᱥᱳᱢᱵᱟᱨ ᱠᱟᱱᱟ ᱛᱟᱵᱚᱱ, ᱛᱤᱱᱟᱹᱜ ᱥᱚᱠᱛᱚ ᱪᱚ ᱱᱟᱦᱟᱜ ᱠᱚ ᱫᱟᱹᱲ ᱦᱚᱪᱚ, ᱚᱱᱟ ᱫᱚ ᱯᱨᱮᱠᱴᱤᱥ ᱯᱚᱨᱮ ᱩᱛᱟᱹᱨ ᱴᱷᱤᱠᱟᱹᱜᱼᱟ᱾ ᱟᱫᱚ ᱴᱷᱤᱠ ᱜᱮᱭᱟ, ᱱᱤᱛᱚᱜ ᱠᱚᱲᱟ ᱠᱚᱦᱚᱸ ᱵᱟᱹᱭ ᱵᱟᱹᱭ ᱛᱮᱠᱚ ᱦᱤᱡᱩᱜ ᱠᱟᱱᱟ᱾ ᱟᱨ ᱛᱮᱦᱮᱧ ᱫᱚ ᱟᱬᱜᱟ ᱫᱷᱟᱨᱟ ᱨᱮ ᱥᱮᱴᱮᱨ ᱦᱩᱭᱱᱟ ᱛᱟᱵᱚᱱ, ᱛᱮᱦᱮᱧ ᱫᱚ ᱮᱛᱚᱦᱚᱵ ᱫᱤᱱ ᱦᱤᱡᱩᱜ ᱠᱟᱹᱱᱟᱹᱧ ᱪᱮ ᱚᱱᱟ ᱦᱤᱥᱟᱹᱵ ᱛᱮ ᱱᱟᱦᱟᱜ᱾ ᱟᱨ ᱰᱨᱮᱥᱤᱝ ᱨᱩᱢ ᱢᱟ ᱱᱟᱦᱟᱜ ᱮᱸᱰᱮ ᱜᱮᱢ ᱧᱮᱞ ᱟᱠᱟᱫ ᱜᱮᱭᱟ ᱱᱟᱦᱟᱜ ᱯᱮ ᱢᱟᱲᱟᱝ ᱥᱮᱨᱢᱟ ᱞᱮᱠᱟ ᱜᱮ, ᱡᱟᱦᱟᱸ ᱡᱟᱭᱜᱟ ᱨᱮ ᱰᱨᱮᱥᱤᱝ ᱨᱩᱢ, ᱮᱸᱰᱮ ᱜᱮ ᱱᱟᱦᱟᱜ ᱰᱨᱮᱥᱤᱝ ᱨᱩᱢ᱾ ᱟᱫᱚ ᱟᱨ ᱛᱟᱵᱚᱱ ᱱᱚᱜᱼᱚᱭ ᱱᱚᱝᱠᱟ ᱴᱟᱴᱟ ᱢᱳᱴᱚᱨᱥ ᱜᱨᱟᱣᱩᱱᱰ ᱢᱟ ᱱᱟᱦᱟᱜ ᱛᱟᱵᱚᱱ᱾ ᱟᱨ ᱛᱮᱦᱮᱧ ᱫᱚ ᱟᱹᱰᱤ ᱫᱤᱱ ᱯᱚᱨᱮ ᱟᱹᱰᱤ ᱪᱮᱦᱨᱟ ᱦᱟᱹᱨᱭᱟᱹᱲ ᱜᱷᱟᱥ ᱨᱮ ᱛᱮᱦᱮᱧ ᱫᱚ ᱯᱨᱮᱠᱴᱤᱥ ᱦᱩᱭᱩᱜᱼᱟ᱾ ᱟᱨ ᱴᱟᱭᱤᱢ ᱫᱚ ᱱᱟᱦᱟᱜ 7 ᱵᱟᱡᱮ ᱮᱦᱚᱵ ᱦᱩᱭ, 7 ᱵᱟᱡᱮ ᱥᱟᱰᱮᱭᱮᱱᱟ ᱛᱟᱵᱚᱱ᱾ ᱟᱨ ᱯᱨᱮᱠᱴᱤᱥ ᱫᱚ ᱱᱟᱦᱟᱜ 7:30 ᱵᱟᱡᱮ ᱠᱷᱚᱱᱟᱜ ᱥᱴᱟᱨᱴᱤᱝ ᱦᱩᱭᱩᱜᱼᱟ᱾ ᱵᱟᱹᱭ ᱵᱟᱹᱭ ᱛᱮ ᱠᱚᱲᱟ ᱠᱚᱦᱚᱸ ᱠᱚ ᱦᱮᱡ ᱮᱱᱟ ᱰᱨᱮᱥᱤᱝ ᱨᱩᱢ᱾ ᱛᱟᱵᱚᱱ ᱥᱟᱡᱟᱣ ᱥᱟᱯᱲᱟᱣ ᱠᱟᱛᱮ ᱯᱩᱨᱟᱹᱯᱩᱨᱤ ᱵᱚᱞᱚ ᱩᱛᱟᱹᱨ ᱦᱩᱭᱱᱟ ᱜᱨᱟᱣᱩᱱᱰ᱾ ᱟᱨ ᱛᱮᱦᱮᱧ ᱫᱚ ᱨᱟᱡᱩ ᱫᱟ ᱥᱟᱞᱟᱜ ᱯᱨᱮᱠᱴᱤᱥ ᱨᱮᱱᱟᱜ ᱢᱚᱠᱟ ᱧᱟᱢ ᱦᱩᱭ ᱟᱠᱟᱱᱟ᱾ ᱨᱟᱡᱩ ᱫᱟ, ᱪᱮᱫ ᱞᱮᱠᱟ? ᱟᱹᱰᱤ ᱫᱤᱱ ᱯᱚᱨᱮ᱾ ᱱᱟᱯᱟᱭ ᱜᱮᱭᱟᱢ ᱛᱚ? ᱱᱟᱯᱟᱭ ᱜᱮ᱾ ᱟᱨ ᱚᱲᱟᱜ ᱠᱚᱨᱮ ᱟᱭᱳ ᱠᱚ, ᱵᱟᱵᱟ ᱠᱚ? ᱡᱮᱛᱮ ᱵᱮᱥ᱾ ᱟᱨ ᱵᱟᱹᱦᱩ ᱠᱚ ᱱᱟᱯᱟᱭ ᱜᱮᱭᱟ ᱛᱚ? ᱡᱮᱛᱮ ᱠᱚ ᱵᱮᱥ᱾ ᱡᱚᱛᱚ ᱠᱚ ᱵᱮᱥ᱾ ᱟᱫᱚ ᱴᱷᱤᱠ ᱜᱮᱭᱟ ᱱᱟᱦᱟᱜ᱾ ᱟᱨ ᱚᱦᱚ, ᱟᱹᱰᱤ ᱥᱴᱟᱨ ᱠᱷᱤᱞᱟᱲᱤ ᱟᱨᱦᱚᱸ ᱫᱮᱠᱷᱟᱣ ᱤᱧ ᱦᱤᱲᱤᱧ ᱜᱚᱫᱮᱜᱼᱟ ᱤᱧ ᱦᱚᱸ᱾ ᱨᱟᱡᱟ ᱫᱟ᱾ ᱟᱨ ᱨᱟᱡᱟ ᱫᱚ ᱪᱮᱫ ᱞᱮᱠᱟ? ᱴᱷᱤᱠ ᱜᱮᱭᱟ᱾ ᱯᱩᱨᱟᱹ ᱡᱳᱨᱥᱳᱨ ᱛᱚ? ᱦᱮᱸ, ᱯᱩᱨᱟᱹ ᱡᱳᱨᱥᱳᱨ ᱜᱮ᱾ ᱡᱳᱨᱥᱳᱨ ᱜᱮ᱾ ᱟᱫᱚ ᱴᱷᱤᱠ ᱜᱮᱭᱟ, ᱟᱨ ᱵᱟᱫ ᱵᱟᱹᱠᱤ ᱠᱚᱲᱟ ᱠᱚᱫᱚ ᱱᱟᱦᱟᱜ ᱱᱩᱠᱩ ᱥᱩᱠᱞᱟᱞ ᱠᱩᱝᱠᱟᱞ ᱫᱟ ᱟᱨ ᱡᱟᱱᱮ ᱢᱟᱱᱮ ᱠᱷᱤᱞᱟᱲᱤ᱾ क्या बोलेंगे, बोलना नहीं पड़ेगा अभी, और इतना ही बोलेंगे, जाने माने खिलाड़ी ᱢᱮᱱᱫᱚ ᱠᱤᱥᱟᱱ ᱥᱟᱨᱫᱟᱨ᱾ कैसे, ठीक है ना? ठीक है। ठीक है। आप तो आज जाके आ रहे हैं। आज जाके आपको बहुत याद आ रहा था, तो इधर आया, खुशी लगा। मेरे को खुशी लग रहा है। ठीक है ना? ठीक है। ᱥᱩᱨᱮᱥ ᱫᱟ, ᱡᱚᱦᱟᱨ ᱜᱮ᱾ ᱡᱚᱦᱟᱨ, ᱡᱚᱦᱟᱨ᱾ ᱟᱨ ᱪᱮᱫ ᱞᱮᱠᱟ? ᱴᱷᱤᱠ ᱜᱮᱭᱟ᱾ ᱠᱤᱪᱷᱩ ᱢᱮᱱ ᱧᱚᱜᱟ? ᱪᱮᱫ ᱵᱟᱝ, ᱱᱤᱛᱚᱜ ᱯᱨᱮᱠᱴᱤᱥ ᱟᱹᱣᱨᱤ ᱥᱴᱟᱨᱴᱚᱜᱼᱟ, ᱚᱱᱟ ᱜᱮ ᱫᱩᱠ ᱵᱩᱡᱷᱟᱹᱜ ᱠᱟᱱᱟ᱾ ᱠᱳᱪ ᱜᱮ ᱛᱟᱵᱚᱱ ᱟᱹᱰᱤ ᱞᱮᱴ ᱟᱠᱟᱱᱟ ᱛᱮᱦᱮᱧ᱾ ᱟᱪᱪᱷᱟ, ᱠᱳᱪ ᱞᱮᱴ ᱮᱱᱟ? ᱟᱹᱰᱤ ᱞᱮᱴ ᱟᱠᱟᱱᱟᱭ᱾ ᱟᱪᱪᱷᱟ, ᱛᱮᱦᱮᱧ ᱟᱡᱟᱜ ᱪᱮᱫ ᱠᱟᱹᱢᱤ ᱠᱚ ᱛᱟᱦᱮᱸ ᱤᱫᱤ ᱛᱮ ᱯᱟᱞᱮᱫ? अरे, गोल हो जाता भाई। ᱟᱨ ᱛᱟᱵᱚᱱ ᱯᱨᱮᱠᱴᱤᱥ ᱫᱚ ᱯᱩᱨᱟᱹᱯᱩᱨᱤ ᱪᱟᱵᱟᱭᱮᱱᱟ᱾ ᱟᱨ ᱟᱹᱰᱤ ᱠᱚᱥᱴᱚ ᱜᱮ ᱵᱩᱡᱷᱟᱹᱣᱮᱱᱟ, ᱥᱤᱛᱩᱝ ᱦᱚᱸ ᱛᱮᱦᱮᱧ ᱫᱚ ᱟᱹᱰᱤ ᱠᱮᱴᱮᱡ ᱜᱮ ᱥᱤᱛᱩᱝ ᱠᱟᱱᱟ᱾ ᱟᱨ ᱱᱚᱣᱟ ᱥᱴᱮᱰᱤᱭᱟᱢ ᱪᱮ ᱯᱩᱨᱟᱹ ᱢᱟᱱᱮ ᱵᱟᱨᱦᱮ ᱨᱮᱱᱟᱜ ᱦᱚᱭ ᱜᱮ ᱚᱱᱠᱟ ᱵᱮᱥ ᱴᱷᱤᱠ ᱵᱟᱭ ᱵᱟᱡᱟᱜ ᱠᱟᱱᱟ, ᱟᱹᱰᱤ ᱠᱚᱥᱴᱚ ᱵᱩᱡᱷᱟᱹᱣᱮᱱᱟ᱾ ᱟᱨ ᱨᱟᱡᱩ ᱫᱟ ᱫᱚ ᱟᱹᱰᱤ ᱠᱚᱥᱴᱚᱭ ᱵᱩᱡᱷᱟᱹᱣ ᱠᱮᱜᱼᱟ᱾ ᱨᱟᱡᱩ ᱫᱟᱭ ᱢᱮᱱᱮᱫᱼᱟ, ᱟᱨ ᱠᱟᱞᱚᱢ ᱠᱷᱚᱱᱟᱜ ᱫᱚ ᱵᱚᱞ ᱮᱱᱮᱡ ᱤᱧ ᱵᱟᱹᱜᱤ ᱩᱛᱟᱹᱨᱟ ᱢᱮᱱᱮᱫᱼᱟ, ᱟᱨ ᱟᱹᱰᱤ ᱠᱚᱥᱴᱚ ᱵᱩᱡᱷᱟᱹᱜ ᱠᱟᱱᱟ ᱢᱮᱱᱮᱫᱼᱟ, ᱵᱚᱨᱚᱝ ᱪᱚᱝ ᱪᱟᱥ ᱵᱟᱥ ᱤᱧ ᱢᱮᱱᱮᱫᱼᱟ, ᱮᱱᱨᱮᱦᱚᱸ ᱵᱚᱞ ᱫᱚ ᱵᱟᱹᱧ ᱮᱱᱮᱡᱼᱟ᱾ ᱟᱫᱚ ᱨᱟᱡᱩ ᱫᱟ ᱟᱡᱟᱜ ᱢᱚᱪᱟᱛᱮ ᱠᱤᱪᱷᱩ ᱢᱤᱫ ᱵᱟᱨ ᱯᱚᱫ ᱞᱟᱹᱭ ᱢᱮ᱾ ᱪᱮᱫ ᱞᱮᱠᱟ ᱟᱢᱟᱜ ᱱᱤᱛᱚᱜ ᱜᱮ ᱢᱮᱱ ᱠᱮᱜᱼᱟ, ᱯᱩᱨᱟᱹ ᱠᱚᱥᱴᱚᱧ ᱵᱩᱡᱷᱟᱹᱣ ᱠᱮᱜᱼᱟ, ᱠᱟᱞᱚᱢ ᱠᱷᱚᱱᱟᱜ ᱵᱚᱞ ᱮᱱᱮᱡ ᱤᱧ ᱵᱟᱹᱜᱤᱭᱟ? ᱦᱮᱸ? ᱞᱟᱸᱜᱟ ᱛᱮ᱾ ᱟᱹᱰᱤ ᱠᱚᱰᱨᱟ ᱞᱟᱸᱜᱟ ᱵᱩᱡᱷᱟᱹᱣ ᱮᱱᱟ᱾ ᱵᱟᱝ᱾ ᱦᱮᱸ? ᱵᱟᱹᱧ ᱞᱟᱸᱜᱟ ᱟᱨ ᱟᱢ ᱞᱟᱹᱭᱮᱜᱼᱟ 5 ᱠᱤᱞᱳ ᱠᱚᱞᱡᱟ ᱠᱚᱲᱟ, ᱟᱨ ᱱᱚᱝᱠᱟᱢ ᱞᱟᱸᱜᱟᱜ ᱠᱟᱱᱟ᱾ ᱵᱟᱹᱧ ᱞᱟᱸᱜᱟ ᱠᱟᱱᱟ ᱫᱟ᱾ ᱵᱟᱢ ᱞᱟᱸᱜᱟ ᱠᱟᱱᱟ? ᱦᱮᱸ᱾ ଆଉ ସନ୍ଦୀପ ଭାଇ, ଆଜି ପ୍ରାକ୍ଟିସ୍ କରି କେମିତି ଲାଗିଲା ଟିକେ କୁହନ୍ତୁ। ବହୁତ ଦିନ ପରେ ଦେଖା। आज का प्रैक्टिस बहुत अच्छा था। हम लोग जो चाहे थे कि एक टीम प्रैक्टिस हो, जो फर्स्ट 11 है या सेकंड 11 है, कोशिश किए हैं कि आज माने टीम किस प्रकार से माने वर्क कर रही है। आज 3-2 स्कोर हुआ, फिर सेकंड मैच में 4-3 स्कोर हुआ। ठीक है, बहुत अच्छी है। ठीक है। और परफॉर्मेंस इस साल हम लोग को बहुत अच्छा भी देना है। टीम में यही चाहेंगे कि पूरे जितने भी टीम हमारी है, पूरा आपका सब टीम इस साल बेस्ट है। और हम लोग भी टाटा मोटर्स टीम में इस साल जितना अच्छा बेहतर बनाने का हम लोग सोचे थे, उतना बेहतर इस साल है टीम। बस चैंपियन की चैंपियन करना है। की खोज में निकले हैं। बस बाकी प्लेयर लोग को ᱴᱷᱤᱠ ᱜᱮᱭᱟ᱾ ᱟᱨ ᱱᱩᱭ ᱫᱚ ᱜᱨᱟᱣᱩᱱᱰ ᱨᱤᱱᱤᱡ ᱱᱟᱦᱟᱜ ᱞᱤᱰᱤᱝ ᱮ ᱤᱫᱤᱭᱟ, ᱢᱟᱱᱮ ᱴᱟᱴᱟ ᱢᱳᱴᱚᱨᱥ ᱴᱤᱢ ᱨᱤᱱᱤᱡ ᱠᱤᱪᱷᱤ ᱞᱤᱰᱤᱝ ᱮ ᱤᱫᱤᱭᱟ ᱱᱩᱭ ᱫᱚ᱾ ᱥᱚᱱᱫᱤᱯ ᱢᱚᱦᱟᱱᱛᱤ, ᱳᱰᱤᱥᱟ ᱨᱤᱱᱤᱡ ᱠᱟᱱᱟᱭ᱾ ᱟᱢ ᱳᱰᱤᱥᱟ᱾ The next day. ᱟᱨ ᱛᱟᱵᱚᱱ ᱛᱮᱦᱮᱧ ᱫᱚ ᱱᱟᱦᱟᱜ ᱯᱨᱮᱠᱴᱤᱥ ᱨᱮᱱᱟᱜ ᱤᱧᱟᱹᱜ ᱫᱚᱥᱟᱨ ᱢᱟᱦᱟ ᱫᱤᱱ ᱠᱟᱱᱟ᱾ ᱟᱨ ᱟᱹᱰᱤ ᱵᱟᱝ ᱴᱷᱤᱠ ᱯᱨᱮᱠᱴᱤᱥ ᱠᱚᱢᱟ ᱦᱟᱲ ᱫᱷᱟᱨᱟ ᱜᱮ ᱦᱩᱭᱩᱜ ᱠᱟᱱᱟ, ᱟᱨ ᱥᱤᱛᱩᱝ ᱡᱟᱹᱥᱛᱤ ᱵᱩᱡᱷᱟᱹᱜ ᱠᱟᱱᱟ ᱪᱮ, ᱚᱱᱟ ᱦᱤᱥᱟᱹᱵ ᱛᱮ ᱠᱚᱥᱴᱚ ᱫᱚ ᱵᱩᱡᱷᱟᱹᱜ ᱠᱟᱱᱟ᱾ ᱟᱫᱚ ᱡᱚᱛᱚ ᱠᱷᱚᱱᱟᱜ ᱥᱮᱫᱟᱭ ᱯᱞᱮᱭᱟᱨ, ᱢᱟᱱᱮ ᱡᱚᱛᱚ ᱠᱷᱚᱱᱟᱜ ᱢᱟᱨᱮ ᱯᱞᱮᱭᱟᱨ ᱱᱤᱛᱚᱜ ᱦᱚᱸ ᱢᱮᱱᱟᱭ ᱜᱮᱭᱟ, ᱢᱚᱥᱚᱫᱟ᱾ ᱟᱨ ᱟᱹᱰᱤ ᱛᱮᱦᱮᱧᱮ ᱦᱮᱡ ᱟᱠᱟᱱᱟ, ᱦᱚᱞᱟ ᱵᱟᱭ ᱦᱮᱡ ᱞᱮᱱᱟ᱾ ᱟᱫᱚ ᱢᱚᱥᱚᱫᱟ ᱢᱟ ᱯᱩᱨᱟᱹ ᱢᱟᱱᱮ ᱯᱟᱠᱷᱟᱯᱟᱠᱷᱤ 36, 40 ᱜᱟᱱ ᱫᱚ ᱵᱚᱭᱚᱥ ᱛᱟᱭ ᱦᱩᱭᱩᱜ ᱠᱟᱱᱟ᱾ ᱟᱫᱚ ᱭᱚᱝ ᱠᱚᱲᱟ ᱞᱮᱠᱟ ᱜᱮ ᱮᱱᱮᱡ ᱠᱟᱱᱟ᱾ ᱦᱮᱸ, 40 ᱯᱞᱟᱥ᱾ ᱢᱟᱱᱮ ᱱᱤᱛᱚᱜ ᱦᱚᱸ ᱵᱟᱭ ᱵᱟᱯᱞᱟ ᱟᱠᱟᱱᱟ, ᱢᱟᱲᱟᱝ ᱵᱚᱨᱥᱚ ᱦᱚᱸ ᱰᱟᱺᱜᱩᱣᱟᱹ ᱜᱮᱭᱟ, ᱱᱮᱥ ᱦᱚᱸ ᱰᱟᱺᱜᱩᱣᱟᱹ ᱜᱮᱭᱟ᱾ ᱢᱚᱥᱚᱫᱟ, ᱠᱤᱪᱷᱩ ᱢᱮᱱ ᱧᱚᱜ ᱢᱮ ᱪᱮᱫ? ᱵᱚᱠᱚᱧ ᱟᱨ ᱟᱪᱪᱷᱟ, ᱵᱟᱯᱞᱟᱜ ᱟᱢ ᱪᱮ ᱵᱟᱝᱟ? ᱱᱮᱥ ᱵᱚ ᱟᱹᱜᱩ ᱠᱚᱣᱟ ᱵᱚᱠᱚᱧ᱾ ᱟᱹᱜᱩ ᱠᱚᱣᱟ ᱵᱚ᱾ ᱦᱮᱸ, ᱚᱠᱟ ᱨᱮᱵᱚ ᱧᱟᱢ ᱟᱠᱟᱫ ᱠᱚᱣᱟ ᱪᱮ ᱧᱟᱢ ᱠᱚᱣᱟ ᱵᱚ? ᱧᱟᱢ ᱟᱠᱟᱫ ᱠᱚᱣᱟ ᱵᱚ, ᱠᱷᱟᱹᱞᱤ ᱟᱹᱜᱩ ᱜᱮ ᱵᱟᱹᱠᱤ ᱢᱮᱱᱟᱜᱼᱟ᱾ ᱟᱹᱜᱩ ᱵᱟᱹᱠᱤ ᱢᱮᱱᱟᱜᱼᱟ᱾ ᱦᱳᱭ, ᱦᱳᱭ᱾ ᱟᱪᱪᱷᱟ, ᱯᱩᱨᱟᱹ ᱴᱷᱟᱹᱣᱠᱟᱹ ᱜᱮᱭᱟ? ᱴᱷᱟᱹᱣᱠᱟᱹ᱾ ᱟᱨ ᱡᱩᱫᱤ ᱱᱟᱦᱟᱜ ᱵᱟᱯᱞᱟ ᱱᱮᱰᱟᱭᱮᱱ ᱠᱷᱟᱱ ᱦᱟᱸᱜ ᱱᱤᱦᱟᱹᱛ ᱵᱷᱤᱰᱤᱭᱳ ᱢᱟᱫᱽᱫᱷᱚᱢ ᱛᱮ ᱵᱟᱰᱟᱭ ᱦᱚᱪᱚ ᱠᱚᱣᱟ᱾ ᱦᱚᱸ, ᱵᱟᱝᱟ, ᱴᱷᱤᱠ᱾ ᱴᱷᱤᱠ ᱜᱮᱭᱟ ᱛᱚ? ᱦᱚᱸ, ᱴᱷᱤᱠ ᱜᱮᱭᱟ, ᱴᱷᱤᱠ᱾ ᱟᱨ ᱥᱩᱨᱚᱡᱽ ᱫᱟ ᱜᱮ ᱛᱮᱦᱮᱧ ᱪᱮᱫ ᱞᱮᱠᱟ ᱯᱨᱮᱠᱴᱤᱥ ᱠᱟᱛᱮ ᱵᱩᱡᱷᱟᱹᱣ ᱠᱮᱜᱼᱟ, ᱠᱤᱪᱷᱩ ᱟᱢᱟᱜ ᱢᱚᱪᱟ ᱛᱮ ᱞᱟᱹᱭ ᱧᱚᱜ ᱢᱮ ᱥᱩᱨᱚᱡᱽ ᱫᱟ᱾ ᱥᱟᱱᱟᱢ ᱠᱚᱜᱮ ᱡᱚᱦᱟᱨ, ᱟᱨ ᱤᱧ ᱥᱩᱨᱚᱡᱽ ᱢᱟᱨᱰᱤ᱾ ᱟᱨ ᱡᱟᱦᱟᱸ ᱛᱤᱱᱟᱹᱜ ᱜᱮ ᱟᱵᱚ ᱰᱩᱢᱠᱟ, ᱵᱟᱝᱜᱟᱞ, ᱫᱷᱟᱱᱵᱟᱫᱽ, ᱦᱟᱡᱟᱨᱤᱵᱟᱜᱽ, ᱡᱟᱦᱟᱸ ᱜᱮ ᱵᱷᱤᱰᱤᱭᱳ ᱵᱚᱱ ᱧᱮᱞᱮᱫᱼᱟ, ᱡᱚᱛᱚ ᱠᱚᱜᱮᱧ ᱞᱟᱹᱭ ᱥᱚᱫᱚᱨ ᱟᱯᱮ ᱠᱟᱱᱟ᱾ ᱱᱤᱛᱚᱜ ᱟᱹᱰᱤ ᱥᱤᱛᱩᱝ ᱨᱮ ᱟᱹᱰᱤ ᱯᱨᱮᱠᱴᱤᱥ ᱛᱟᱞᱮ ᱦᱩᱭᱩᱜ ᱠᱟᱱᱟ, ᱟᱹᱰᱤ ᱥᱚᱠᱛᱚ, ᱟᱹᱰᱤ ᱠᱚᱥᱴᱚ ᱞᱮ ᱵᱩᱡᱷᱟᱹᱣᱮᱫᱼᱟ᱾ ᱟᱨ ᱱᱤᱛᱚᱜ ᱚᱱᱟᱜᱮ ᱱᱟᱦᱟᱜ ᱥᱟᱹᱫᱷᱩ ᱦᱮᱡ ᱟᱠᱟᱱᱟᱭ, ᱟᱡ ᱦᱚᱸ ᱱᱟᱦᱟᱜ ᱞᱟᱹᱭ ᱥᱚᱫᱚᱨ ᱟᱯᱮᱭᱟ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝᱟ᱾ ᱟᱨ ᱱᱤᱛᱚᱜ ᱵᱟᱯᱞᱟ ᱠᱚᱲᱟ ᱢᱟ ᱟᱹᱣᱨᱤ ᱞᱮ ᱵᱟᱯᱞᱟᱜᱼᱟ, ᱠᱩᱥᱤᱭᱟᱜ ᱞᱮᱭᱟ ᱠᱚ ᱪᱮ ᱵᱟᱝᱟ, ᱢᱚᱨᱟ ᱪᱟᱵᱟᱜ ᱠᱟᱱᱟᱞᱮ᱾ ᱟᱨ ᱪᱟᱰᱨᱟ ᱢᱟᱧ ᱪᱟᱰᱨᱟᱭᱮᱫ ᱜᱮᱭᱟ ᱤᱧ ᱢᱟ᱾ ᱢᱚᱥᱚᱫᱟ ᱥᱮᱴᱮᱨ ᱦᱩᱭᱩᱜ ᱠᱟᱱᱟ, ᱚᱱᱟ ᱢᱚᱥᱚᱫᱟ ᱜᱮ ᱱᱟᱦᱟᱜ ᱚᱱᱠᱟ ᱞᱮᱠᱟ ᱛᱮᱜᱮ᱾ ᱥᱩᱨᱚᱡᱽ ᱫᱟ ᱫᱚᱭ ᱢᱮᱱᱮᱫᱼᱟ, ᱡᱟᱦᱟᱸ ᱛᱤᱥ ᱵᱚᱞ ᱮᱱᱮᱡ ᱤᱧ ᱵᱟᱹᱜᱤᱭᱟ, ᱤᱱᱟᱹ ᱦᱤᱞᱳᱜ ᱩᱛᱟᱹᱨ ᱜᱮ ᱵᱟᱯᱞᱟᱜᱼᱟ ᱥᱩᱨᱚᱡᱽ ᱫᱟ᱾ ᱪᱮᱫᱟᱜ ᱥᱮ ᱵᱚᱞ ᱮᱱᱮᱡ ᱚᱱᱠᱟ ᱠᱚᱥᱴᱚ ᱵᱩᱡᱷᱟᱹᱜ ᱠᱟᱱᱟ ᱥᱮ, ᱟᱹᱰᱤ ᱵᱟᱝ ᱴᱷᱤᱠ᱾ ᱟᱨ ᱵᱩᱫᱷᱮᱥᱣᱚᱨ ᱫᱟ ᱜᱮ ᱡᱟᱦᱟᱱᱟᱜ ᱢᱮᱱ ᱧᱚᱜ ᱠᱷᱟᱱᱮ᱾ ᱟᱯᱱᱟᱨ ᱢᱟ ᱤᱭᱟᱹ ᱜᱮ ᱵᱟᱝ ᱦᱩᱭᱩᱜ ᱠᱟᱱᱟ ᱥᱮ᱾ ᱟᱨ ᱵᱩᱫᱷᱮ ᱫᱟ ᱫᱚ ᱪᱮᱫ ᱠᱚᱥᱴᱚ ᱵᱩᱡᱷᱟᱹᱣ ᱱᱮᱢᱮ ᱠᱤᱯᱚᱨ ᱠᱟᱱᱟᱭ, ᱛᱤᱸᱜᱩ ᱠᱚᱜᱼᱟᱭ᱾ ᱱᱩᱭ ᱟᱞᱮ ᱞᱮᱠᱟ ᱫᱟᱹᱲᱟ ᱛᱟᱵᱚᱱ ᱥᱮ ᱫᱚ ᱮᱠᱫᱚᱢ ᱠᱚᱥᱴᱚ᱾ ᱵᱟᱝ᱾ ᱵᱟᱝ ᱥᱮ ᱥᱩᱨᱚᱡᱽ ᱫᱟ? ᱦᱳᱭ, ᱦᱳᱭ᱾ ᱥᱩᱨᱚᱡᱽ ᱫᱟ ᱫᱚ ᱵᱟᱝ, ᱵᱩᱫᱷᱮ ᱫᱟᱫᱟ ᱦᱟᱜ ᱫᱚ ᱠᱚᱥᱴᱚ ᱵᱟᱹᱪᱩᱜᱼᱟ᱾ ᱵᱟᱝ᱾ ᱦᱮᱸ? ᱠᱚᱥᱴᱚ ᱠᱟᱱ ᱜᱮᱭᱟ, ᱠᱚᱥᱴᱚ ᱠᱟᱱ ᱜᱮᱭᱟ᱾ ᱥᱟᱰᱮᱱᱞᱤ ᱵᱚᱞ ᱦᱤᱡᱩᱜᱼᱟ ᱛᱚ, ᱚᱱᱟ ᱨᱮᱜᱮ ᱠᱟᱱᱟ᱾ ᱟᱪᱪᱷᱟ᱾ ᱢᱤᱫ ᱫᱷᱟᱣ ᱨᱮᱜᱮ᱾ ᱢᱟᱱᱮ ᱴᱟᱴᱠᱟ, ᱢᱟᱱᱮ ᱵᱚᱰᱤ ᱤᱭᱟᱹ ᱥᱯᱤᱰ ᱯᱟᱲᱟᱜ ᱵᱟᱪᱷᱟᱣ᱾ ᱦᱳᱭ, ᱥᱯᱤᱰ ᱤᱭᱟᱹ᱾ ᱟᱪᱪᱷᱟ, ᱴᱷᱤᱠ ᱜᱮᱭᱟ᱾ ᱨᱟᱡᱩ ᱫᱟ ᱦᱟᱜ ᱦᱚᱲᱢᱚ ᱨᱮ ᱞᱟᱸᱜᱟ ᱢᱮᱱᱟᱜᱼᱟ ᱪᱮ ᱵᱟᱹᱪᱩᱜ, ᱚᱱᱟ ᱢᱟ ᱵᱟᱵᱚ ᱢᱮᱱ ᱫᱟᱲᱮᱭᱟᱜᱼᱟ, ᱛᱚ ᱟᱹᱰᱤ ᱵᱟᱝ ᱴᱷᱤᱠ ᱟᱨᱟᱢ ᱟᱠᱟᱱᱟ᱾ ᱯᱨᱮᱠᱴᱤᱥ ᱫᱚ ᱱᱟᱦᱟᱜ ᱪᱟᱵᱟ ᱜᱚᱫ ᱟᱠᱟᱱᱟ ᱱᱤᱛᱚᱜ ᱫᱚ ᱛᱟᱵᱚᱱ᱾ ᱟᱫᱚ ᱨᱟᱡᱩ ᱫᱟ, ᱢᱟ ᱠᱤᱪᱷᱩ ᱢᱮᱱ ᱧᱚᱜ ᱢᱮ, ᱛᱮᱦᱮᱧ ᱥᱮᱠᱮᱱᱰ ᱫᱤᱱ ᱯᱨᱮᱠᱴᱤᱥ, ᱢᱟᱱᱮ ᱛᱮᱦᱮᱧ ᱢᱟ ᱢᱚᱝᱜᱚᱞ ᱵᱟᱨ ᱠᱟᱱᱟ, ᱞᱟᱹᱭ ᱧᱚᱜ ᱢᱮ᱾ ᱪᱮᱫ ᱤᱧ ᱢᱮᱱᱟ? ᱟᱢᱟᱜ ᱢᱚᱪᱟᱛᱮ ᱡᱟᱦᱟᱱᱟᱜ ᱜᱮ ᱢᱮᱱ ᱢᱮ, ᱪᱮᱫ ᱞᱮᱠᱟ ᱯᱨᱮᱠᱴᱤᱥ ᱮᱢ ᱵᱩᱡᱷᱟᱹᱣ ᱠᱮᱜᱼᱟ? ᱟᱨ ᱩᱱᱟᱹᱜ ᱫᱤᱱ ᱯᱚᱨ ᱞᱟᱝ ᱧᱟᱯᱟᱢ ᱮᱱᱟ, ᱪᱮᱫ ᱞᱮᱠᱟ ᱨᱟᱹᱥᱠᱟᱹ ᱠᱩᱥᱤᱢ ᱵᱩᱡᱷᱟᱹᱣ ᱠᱮᱜᱼᱟ ᱪᱮ ᱵᱟᱝᱟ? ᱤᱧ ᱯᱨᱮᱠᱴᱤᱥ ᱮᱫ ᱠᱷᱟᱱᱤᱧ ᱢᱚᱴᱟᱜ ᱠᱟᱱᱟ᱾ ᱢᱚᱴᱟᱜ ᱠᱟᱱᱟ? ᱵᱟᱵᱟ, ᱟᱢ ᱫᱚ ᱪᱮᱫ ᱞᱮᱠᱟᱱ ᱦᱚᱲ ᱠᱟᱱᱟᱢ ᱛᱚᱵᱮ? ᱯᱨᱮᱠᱴᱤᱥ ᱮᱫ ᱠᱟᱱᱟ, ᱢᱚᱴᱟᱜ ᱠᱟᱱᱟ, ᱟᱞᱮ ᱞᱮ ᱨᱟᱹᱯᱚᱜ ᱠᱟᱱᱟ᱾ ᱪᱮᱫ ᱠᱚᱢ ᱡᱚᱢᱮᱜᱼᱟ? ᱟᱢᱟᱜ ᱤᱭᱟᱹ ᱠᱚ, ᱰᱟᱭᱴᱤᱝ ᱠᱚ ᱪᱮᱫ, ᱠᱟᱹᱴᱤᱡ ᱞᱟᱹᱭ ᱧᱚᱜ ᱢᱮ᱾ ᱡᱚᱢ ᱦᱚᱸ ᱪᱮᱫ ᱦᱚᱸ ᱵᱟᱝ᱾ ᱰᱟᱭᱴᱤᱝ ᱠᱚ, ᱢᱟᱱᱮ ᱯᱨᱮᱠᱴᱤᱥ ᱪᱟᱵᱟ ᱠᱟᱛᱮ ᱪᱮᱫ ᱠᱚᱢ ᱡᱚᱢᱮᱜᱼᱟ? ᱫᱟᱠᱟ ᱪᱮ ᱨᱩᱴᱤ ᱪᱮ ᱪᱮᱫ ᱡᱤᱞ ᱠᱚ, ᱞᱟᱹᱭ ᱧᱚᱜ ᱢᱮ᱾ ᱫᱟᱠᱟ ᱜᱮ, ᱫᱟᱠᱟ ᱜᱮ᱾ ᱫᱟᱠᱟ ᱜᱮ? ᱟᱪᱪᱷᱟ, ᱫᱟᱠᱟ ᱪᱮ ᱵᱟᱥᱠᱮ ᱫᱟᱠᱟ ᱪᱮ ᱯᱟᱛᱲᱟ ᱫᱟᱠᱟ? ᱯᱟᱛᱲᱟ ᱫᱟᱠᱟ᱾ ᱟᱨ ᱩᱛᱩ ᱫᱚ ᱪᱮᱫ ᱩᱛᱩ? ᱥᱚᱢᱚᱭ ᱥᱚᱢᱚᱭ ᱡᱤᱞ ᱛᱟᱦᱮᱱᱟ᱾ ᱪᱮᱫ ᱡᱤᱞ? ᱦᱮᱸ? ᱪᱮᱫ ᱡᱤᱞ? ᱰᱟᱹᱝᱨᱤ ᱡᱤᱞ? ᱪᱮᱫ ᱞᱟᱹᱭ ᱢᱮ, ᱞᱟᱡᱟᱣ ᱫᱚ ᱪᱮᱫ ᱮᱢ ᱞᱟᱡᱟᱜᱼᱟ? ᱞᱟᱡᱟᱣ ᱨᱮᱱᱟᱜ ᱵᱟᱹᱪᱩᱜᱼᱟ ᱨᱟᱡᱩ ᱫᱟ, ᱟᱢ ᱟᱞᱚᱢ ᱞᱟᱡᱟᱜᱼᱟ, ᱵᱩᱡᱷᱟᱹᱣ᱾ ᱰᱟᱹᱝᱨᱤ ᱡᱤᱞ ᱡᱚᱢ ᱦᱩᱭᱩᱜᱼᱟ᱾ ᱟᱨ ᱩᱵ ᱫᱚ ᱛᱟᱞᱟᱝ ᱯᱤᱴᱤ ᱯᱤᱴᱤ ᱧᱚᱜ ᱠᱟᱱ ᱱᱮᱥ ᱫᱚ, ᱵᱩᱡᱷᱟᱹᱣ ᱥᱮ, ᱯᱩᱨᱟᱹ ᱟᱯᱷᱨᱤᱠᱟᱱ ᱯᱞᱮᱭᱟᱨ ᱞᱮᱠᱟᱢ ᱧᱮᱞᱚᱜᱼᱟ, ᱦᱚᱲ ᱦᱚᱸᱢ ᱦᱮᱸᱫᱮ ᱜᱮᱭᱟ᱾ ᱪᱮᱫ ᱮᱢ ᱢᱮᱱᱮᱫᱼᱟ? ᱴᱷᱤᱠ ᱜᱮᱭᱟ, ᱜᱟᱱᱚᱜᱼᱟ᱾ ᱞᱳᱠᱟᱞ ᱴᱩᱨᱱᱟᱢᱮᱱᱴ ᱨᱮ ᱯᱩᱨᱟᱹ ᱰᱤᱢᱟᱱᱰ ᱛᱟᱢ ᱪᱟᱹᱞᱩᱜᱼᱟ, ᱮᱱᱠᱷᱟᱱ ᱫᱚ ᱦᱚᱲ ᱦᱚᱸᱢ ᱦᱮᱸᱫᱮ ᱜᱮᱭᱟ᱾ ᱢᱮᱱᱟ ᱠᱚ ᱱᱟᱭᱡᱮᱨᱤᱭᱟᱱ ᱜᱮ ᱦᱮᱡ ᱮᱱᱟ ᱪᱮ, ᱢᱟᱱᱮ ᱢᱤᱫᱴᱟᱝ ᱢᱮᱪ ᱯᱨᱚᱛᱤ 10,000᱾ ᱦᱮᱸ? ᱰᱷᱮᱨ ᱯᱚᱭᱥᱟ ᱧᱟᱢᱚᱜ ᱠᱟᱱᱟ᱾ ᱟᱫᱚ ᱟᱯᱮ ᱤᱧ ᱢᱮᱛᱟ ᱯᱮᱭᱟ ᱠᱟᱱ᱾ ᱢᱟᱱᱮ 1 ᱵᱚᱪᱷᱚᱨ ᱨᱮᱜᱮ ᱟᱢ ᱠᱳᱴᱤᱯᱚᱛᱤᱜᱼᱟ ᱨᱟᱡᱩ ᱫᱟ᱾ ᱪᱮᱫ ᱮᱢ ᱢᱮᱱᱮᱫᱼᱟ? ᱴᱷᱤᱠ ᱜᱮᱭᱟ᱾ ᱫᱚᱥᱟᱨ ᱢᱟᱦᱟ ᱤᱧᱟᱹᱜ ᱯᱨᱮᱠᱴᱤᱥ ᱫᱤᱱ ᱨᱮ ᱠᱤᱥᱟᱱ ᱫᱟ ᱵᱷᱤᱰᱤᱭᱳ ᱨᱤᱧ ᱫᱮᱠᱷᱟᱣ ᱧᱚᱜ ᱠᱟᱱᱟ, ᱡᱟᱱᱮ ᱢᱟᱱᱮ ᱠᱷᱤᱞᱟᱲᱤ, ᱰᱩᱨᱟᱱᱰ ᱠᱚ ᱯᱞᱮᱭᱟᱨ, ᱢᱮᱱᱫᱚ ᱠᱤᱥᱟᱱ ᱥᱚᱨᱫᱟᱨ᱾ अभी नहीं है, अभी टाटा मोटर्स प्लेयर है। और हमारा बेगी, किसान दा, नहा लिया? नहा लिए, भूख तो भयानक लग रहा है। भूख तो, टाइम तो 10 बजे हो गया। चलिए, जूस वूस पिला दीजिए। पिलाएंगे। इतना दिन बाद मिले हैं आपसे। जरूर, जरूर पिलाएंगे, पिलाएंगे। तब अभी जाएंगे। क्या जूस पिलाएंगे, क्या जूस पियेंगे संदीप दा? जो अच्छा होगा। जो अच्छा होगा। ᱟᱨ ᱴᱷᱤᱠ ᱦᱮ, ᱪᱚᱞᱚ, ᱪᱚᱞᱚ ᱛᱚᱵ ᱯᱤᱭᱮᱸᱜᱮ᱾ ᱟᱨ ᱱᱤᱛᱚᱜ ᱫᱚ ᱯᱩᱨᱟᱹ ᱥᱩᱱᱥᱟᱱ ᱜᱮ ᱵᱩᱡᱷᱟᱹᱜ ᱠᱟᱱᱟ ᱱᱚᱣᱟ ᱴᱟᱴᱟ ᱢᱳᱴᱚᱨᱥ ᱴᱮᱞᱠᱳ ᱥᱴᱮᱰᱤᱭᱟᱢ ᱛᱟᱵᱚᱱ᱾ ᱱᱤᱛᱚᱜ ᱫᱚ ᱴᱟᱭᱤᱢ ᱦᱚᱸ ᱥᱟᱰᱮᱭᱮᱱᱟ ᱯᱩᱨᱟᱹ 11ᱴᱟ, ᱯᱩᱨᱟᱹ ᱠᱷᱟᱹᱴᱤ 11ᱴᱟ ᱥᱟᱰᱮᱭᱮᱱᱟ ᱛᱟᱵᱚᱱ᱾ ᱱᱤᱛᱚᱜ ᱫᱚ ᱯᱨᱮᱠᱴᱤᱥ ᱠᱷᱚᱱᱟᱜ ᱨᱩᱣᱟᱹᱲ ᱠᱟᱱᱟᱞᱮ᱾ ᱟᱨ ᱛᱮᱦᱮᱧ ᱫᱚ ᱱᱟᱜ ᱯᱨᱮᱠᱴᱤᱥ ᱨᱮᱱᱟᱜ ᱫᱚᱥᱟᱨ ᱢᱟᱦᱟ ᱫᱤᱱ ᱠᱟᱱᱟ᱾ ᱟᱨ ᱪᱟᱹᱵᱤ ᱜᱟᱹᱰᱤᱢ ᱞᱟᱜᱟ ᱧᱚᱜᱟ? ᱟᱪᱪᱷᱟ, ᱴᱷᱤᱠ ᱜᱮᱭᱟ᱾ ᱟᱨ ᱱᱤᱛᱚᱜ ᱥᱟᱹᱫᱷᱩ ᱫᱟ ᱦᱟᱸᱜ ᱮᱢᱴᱤ ᱜᱟᱹᱰᱤᱧ ᱞᱟᱜᱟᱱ ᱫᱚᱨ ᱟᱢ᱾ ᱥᱩᱨᱚᱡᱽ ᱫᱚ ᱪᱮᱫ ᱞᱮᱠᱟᱢ ᱵᱩᱡᱷᱟᱹᱣᱮᱫᱼᱟ? ᱡᱚᱦᱟᱨ ᱧᱚᱜᱟ᱾ ᱟᱢᱟᱜ ᱜᱟᱹᱰᱤ ᱫᱚ ᱛᱚᱢ ᱠᱚᱨᱮ? ᱤᱧᱟᱹᱜ ᱦᱚᱸ ᱦᱟᱸᱰᱮ ᱤᱭᱟᱹ ᱠᱟᱱᱟ, ᱨᱟᱡᱽᱫᱩᱛ ᱨᱚᱭᱮᱞ ᱮᱱᱯᱷᱤᱞᱰ᱾ ᱛᱟᱡᱟ ᱜᱮᱭᱟ ᱪᱮ ᱵᱟᱝ? ᱠᱤᱥᱟᱱ ᱫᱟ ᱠᱟᱹᱴᱤᱡ ᱞᱟᱜᱟ ᱧᱚᱜᱼᱟ, ᱠᱤᱥᱟᱱ ᱫᱟ᱾ ᱟᱨ ᱛᱟᱵᱚᱱ ᱯᱨᱮᱠᱴᱤᱥ ᱠᱷᱚᱱᱟᱜ ᱦᱮᱡ ᱠᱟᱛᱮ ᱟᱹᱰᱤ ᱠᱚᱴᱨᱚ ᱜᱤᱧ ᱡᱟᱹᱯᱤᱫ ᱠᱮᱫᱟ᱾ ᱟᱨ ᱪᱟᱸᱫᱚ ᱵᱚᱸᱜᱟ ᱦᱚᱸ ᱱᱤᱛᱚᱜ ᱫᱷᱟᱹᱨᱛᱤ ᱢᱩᱪᱤᱯᱩᱨᱤ ᱠᱷᱚᱱᱟᱜ ᱦᱟᱹᱥᱩᱨᱚᱜ ᱪᱮᱛᱟᱱ ᱨᱮ ᱢᱮᱱᱟᱭᱟ᱾ ᱴᱟᱭᱤᱢ ᱫᱚ ᱥᱟᱰᱮᱭᱮᱱᱟ 5ᱴᱟ 1 ᱛᱟᱵᱚᱱ᱾ ᱟᱨ ᱮᱱᱟᱝ ᱯᱨᱮᱠᱴᱤᱥ ᱦᱚᱸ ᱟᱨ ᱫᱷᱟᱨᱟ ᱦᱩᱭᱮᱱ ᱛᱮ ᱟᱹᱰᱤ ᱠᱚᱴᱨᱚᱧ ᱡᱟᱹᱯᱤᱫ ᱠᱮᱫᱟ, ᱩᱢ ᱦᱚᱸ ᱵᱟᱹᱧ ᱩᱢ ᱟᱠᱟᱱᱟ, ᱢᱮᱫᱦᱟ ᱦᱚᱸ ᱵᱟᱹᱧ ᱦᱩᱛᱩᱢ ᱟᱠᱟᱱᱟ ᱛᱟᱵᱚᱱ᱾ ᱟᱫᱚ ᱛᱟᱦᱮᱸ ᱫᱚ ᱱᱟᱦᱟᱜ ᱱᱚᱣᱟ ᱜᱳᱵᱤᱱᱫᱯᱩᱨ ᱨᱮᱜᱮ ᱛᱟᱦᱮᱸ ᱦᱩᱭᱩᱜ ᱠᱟᱱᱟ᱾ ᱚᱸᱰᱮ ᱱᱟᱦᱟᱜ ᱚᱱᱟ ᱵᱟᱭᱤᱠ ᱡᱟᱦᱟᱸ ᱨᱮ ᱛᱤᱸᱜᱩ ᱟᱠᱟᱱᱟ, ᱚᱱᱟ ᱨᱩᱢ ᱨᱮᱜᱮ ᱱᱟᱦᱟᱜ ᱛᱟᱦᱮᱸ ᱦᱩᱭᱩᱜ ᱠᱟᱱᱟ ᱛᱟᱵᱚᱱ᱾ ᱟᱨ ᱱᱚᱣᱟ ᱫᱷᱟᱣ JSA league ᱫᱚ ᱱᱟᱦᱟᱜ ᱱᱚᱰᱮ ᱛᱟᱦᱮᱸ ᱠᱟᱛᱮᱫ ᱜᱮ ᱱᱟᱦᱟᱜ ᱠᱷᱮᱞ ᱦᱩᱭᱩᱜᱼᱟ ᱢᱮᱱᱛᱮ ᱢᱮᱱᱚᱜᱚᱜ ᱠᱟᱱᱟ ᱱᱟᱦᱟᱜ᱾ ᱟᱨ ᱱᱚᱣᱟ ᱫᱷᱟᱣ JSA league ᱦᱚᱸ ᱟᱹᱰᱤ ᱢᱟᱲᱟᱝ ᱠᱷᱚᱱᱟᱜ ᱜᱮ ᱯᱨᱮᱠᱴᱤᱥ, JSA league ᱠᱷᱟᱹᱛᱤᱨ ᱛᱮ ᱱᱟᱦᱟᱜ ᱴᱟᱴᱟ ᱢᱳᱴᱚᱨᱥ ᱴᱤᱢ ᱟᱹᱰᱤ ᱢᱟᱲᱟᱝ ᱠᱷᱚᱱᱟᱜ ᱜᱮ ᱯᱨᱮᱠᱴᱤᱥ ᱱᱟᱦᱟᱜ ᱪᱟᱹᱞᱩ ᱦᱩᱭ ᱟᱠᱟᱱᱟ, ᱮᱯᱨᱤᱞ 1 ᱛᱟᱹᱨᱤᱠᱷ ᱠᱷᱚᱱᱟᱜ᱾ ᱢᱟᱲᱟᱝ ᱥᱮᱨᱢᱟ ᱫᱚ ᱠᱤᱪᱷᱩ ᱞᱮᱴ ᱞᱮᱱᱟ ᱛᱟᱦᱮᱸᱫ, ᱟᱨ ᱱᱚᱣᱟ ᱥᱮᱨᱢᱟ ᱫᱚ ᱢᱟᱱᱮ ᱪᱟᱢᱯᱤᱭᱟᱱ ᱦᱤᱥᱟᱹᱵ ᱛᱮ ᱢᱟᱱᱮ ᱟᱹᱰᱤ ᱠᱩᱨᱩᱢᱩᱴᱩ ᱪᱷᱩᱴᱟᱹᱣ ᱦᱩᱭ ᱟᱠᱟᱱᱟ ᱟᱹᱰᱤ ᱢᱟᱲᱟᱝ ᱠᱷᱚᱱᱟᱜ ᱛᱟᱵᱚᱱ᱾ ᱟᱨ ᱥᱤᱛᱩᱝ ᱢᱟ ᱚᱱᱠᱟ ᱵᱩᱡᱷᱟᱹᱜ ᱠᱟᱱᱟ ᱟᱹᱰᱤ ᱵᱟᱝ ᱴᱷᱤᱠ, ᱟᱫᱚ ᱟᱹᱰᱤ ᱠᱚᱥᱴᱚ ᱵᱩᱡᱷᱟᱹᱜ ᱠᱟᱱ ᱨᱮᱦᱚᱸ ᱪᱟᱹᱞᱩ ᱦᱩᱭ ᱟᱠᱟᱱᱟ ᱯᱨᱮᱠᱴᱤᱥ ᱛᱟᱵᱚᱱ᱾ ᱟᱫᱚ ᱱᱚᱣᱟ ᱫᱷᱟᱣ JSA league ᱢᱟ ᱱᱟᱦᱟᱜ ᱪᱮᱫ ᱞᱮᱠᱟ ᱫᱟᱲᱮᱭᱟᱜ ᱠᱟᱱᱟ ᱥᱮ ᱦᱟᱨᱟᱜ ᱠᱟᱱᱟ, ᱚᱱᱟ ᱢᱟ ᱱᱟᱦᱟᱜ ᱚᱠᱛᱚ ᱜᱮ ᱞᱟᱹᱭᱟ᱾ ᱛᱚ ᱢᱟᱱᱮ ᱪᱷᱩᱴᱟᱹᱣ ᱜᱮ ᱢᱟᱨᱟᱝ ᱫᱟᱲᱮ ᱠᱚ ᱢᱮᱱᱟᱜᱼᱟ, ᱟᱫᱚ ᱪᱷᱩᱴᱟᱹᱣ ᱢᱟ ᱫᱚᱨᱠᱟᱨ, ᱵᱟᱢ ᱪᱷᱩᱴᱟᱹᱜ ᱠᱷᱟᱱ ᱵᱟᱭ ᱜᱟᱱᱚᱜᱼᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱟᱹᱧ ᱢᱮᱱᱮᱫᱼᱟ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾